ᱯᱟᱱᱰᱩᱣᱟ ᱢᱩᱞᱩᱠ ᱯᱟᱨᱜᱟᱱᱟ ᱵᱟᱵᱟ ᱵᱤᱯᱩᱞ ᱦᱟᱸᱥᱫᱟ ᱟᱹᱭᱩᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱧᱟᱯᱟᱢ ᱮᱱᱟ ᱯᱟᱱᱰᱩᱣᱟ ᱱᱟᱣᱟ ᱵᱤᱰᱤᱳ ᱢᱮᱢ ᱥᱟᱶ᱾ ᱡᱟᱦᱟᱸ ᱫᱚ ᱱᱟᱣᱟ ᱵᱤᱰᱤᱳ ᱢᱮᱢ ᱥᱟᱶ ᱠᱚ ᱧᱟᱯᱟᱢ ᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱱᱰᱩᱣᱟ ᱢᱩᱞᱩᱠ ᱯᱟᱨᱜᱟᱱᱟ ᱥᱟᱶᱛᱮ ᱥᱟᱯᱟᱵ ᱤᱫᱤ ᱠᱚ ᱟᱛᱮ ᱠᱚ ᱥᱮᱴᱮᱨ ᱮᱱᱟ ᱯᱟᱱᱰᱩᱣᱟ ᱵᱤᱰᱤᱳ ᱚᱯᱷᱤᱥ ᱨᱮ, ᱡᱟᱦᱟᱸ ᱫᱚ ᱱᱟᱣᱟ ᱵᱤᱰᱤᱳ ᱢᱮᱢ ᱦᱮᱡ ᱟᱠᱟᱱᱟ, ᱩᱱᱤ ᱥᱟᱶ ᱠᱚ ᱨᱚᱯᱚᱲ ᱮᱱᱟ᱾ ᱪᱚᱞᱚ ᱛᱮᱦᱮᱧ ᱚᱱᱟ ᱤᱫᱤ ᱠᱟᱛᱮ ᱪᱮᱫ ᱠᱚ ᱢᱮᱱ ᱠᱟᱫᱟ ᱯᱟᱨᱜᱟᱱᱟ ᱵᱟᱵᱟ ᱠᱚ, ᱛᱮᱦᱮᱧ ᱫᱚᱵᱚᱱ ᱟᱸᱡᱚᱢᱟ᱾ ᱯᱟᱨᱜᱟᱱᱟ ᱵᱟᱵᱟ, ᱛᱮᱦᱮᱧ ᱫᱚ ᱪᱮᱫ ᱵᱟᱠᱷᱨᱟ ᱛᱮ ᱱᱚᱣᱟ ᱵᱤᱰᱤᱳ ᱚᱯᱷᱤᱥ ᱨᱮᱯᱮ ᱦᱮᱡ ᱞᱮᱱᱟ? ᱛᱮᱦᱮᱧ ᱫᱚ ᱦᱮᱡ ᱞᱮᱱᱟᱞᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱵᱟᱵᱟ ᱢᱟᱱᱚᱛᱟᱱ ᱵᱟᱫᱚᱞ ᱪᱚᱱᱫᱨᱚ ᱠᱤᱥᱠᱩᱣᱟᱜ ᱟᱹᱭᱩᱨ ᱥᱩᱛᱩᱜ ᱛᱮ ᱡᱟᱦᱟᱸ ᱞᱮ ᱟᱹᱭᱩᱨ ᱟᱠᱟᱱ, ᱛᱮᱦᱮᱧ ᱯᱚᱥᱪᱤᱢ ᱵᱚᱝᱜᱚ ᱯᱚᱱᱚᱛ ᱦᱩᱜᱽᱞᱤ ᱡᱮᱞᱟ ᱯᱟᱱᱰᱩᱣᱟ ᱢᱩᱞᱩᱠ ᱨᱮ ᱱᱤᱭᱟᱹ ᱯᱟᱱᱰᱩᱣᱟ ᱵᱤᱰᱤᱳ ᱚᱯᱷᱤᱥ ᱨᱮ ᱱᱟᱣᱟ ᱡᱟᱦᱟᱸᱭ ᱵᱤᱰᱤᱳ ᱢᱮᱰᱟᱢᱮ ᱦᱮᱡ ᱟᱠᱟᱱ, ᱩᱱᱤ ᱵᱤᱰᱤᱳ ᱢᱮᱰᱟᱢ ᱥᱟᱞᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱯᱨᱩᱢᱮ ᱦᱮᱡ ᱞᱮᱱᱟ᱾ ᱟᱪᱪᱷᱟ, ᱟᱹᱵᱤᱱᱟᱜ ᱩᱯᱨᱩᱢ ᱫᱚ ᱛᱟᱦᱚᱞᱮ? ᱟᱹᱞᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱱᱰᱩᱣᱟ ᱢᱩᱞᱩᱠ ᱨᱮᱱ ᱯᱟᱨᱜᱟᱱᱟ ᱵᱟᱵᱟ ᱠᱟᱱᱟᱞᱤᱧ᱾ ᱜᱚᱢᱠᱮ, ᱛᱮᱦᱮᱧ ᱵᱤᱰᱤᱳ ᱚᱯᱷᱤᱥ ᱨᱮ ᱦᱮᱡ ᱠᱟᱛᱮ ᱟᱯᱮ ᱪᱮᱫ ᱪᱮᱫ ᱠᱚᱯᱮ ᱮᱢ ᱠᱮᱫᱮᱭᱟ? ᱢᱟ ᱡᱚᱦᱟᱨ ᱜᱮ᱾ ᱟᱞᱮ ᱫᱚ ᱛᱮᱦᱮᱧ ᱵᱤᱰᱤᱳ ᱚᱯᱷᱤᱥ ᱫᱚ ᱱᱚᱣᱟ ᱦᱚᱛᱮᱡ ᱛᱮᱞᱮ ᱦᱮᱡ ᱟᱠᱟᱱᱟ, ᱱᱚᱰᱮ ᱡᱟᱦᱟᱸ ᱵᱞᱚᱠ ᱥᱚᱢᱚᱥᱴᱤ ᱩᱱᱱᱚᱭᱚᱱ ᱟᱫᱷᱤᱠᱟᱨᱤᱠ, ᱢᱟᱱᱮ ᱵᱤᱰᱤᱳ ᱢᱮᱰᱟᱢ ᱱᱚᱣᱟ ᱵᱞᱚᱠ ᱨᱮ ᱱᱟᱣᱟᱭ ᱦᱮᱡ ᱟᱠᱟᱱᱟᱭ, ᱩᱱᱤ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱹᱱᱰᱩᱣᱟᱹ ᱢᱩᱞᱩᱠ ᱧᱮᱯᱮᱞᱚᱜ ᱮ ᱦᱮᱡ ᱟᱠᱟᱱᱟᱭ᱾ ᱚᱱᱟ ᱥᱟᱶᱛᱮ ᱜᱚᱲᱚ ᱦᱩᱭ ᱟᱠᱟᱱᱟ ᱟᱯᱱᱟᱨ ᱦᱚᱸ ᱥᱴᱮᱴ ᱠᱷᱚᱱ ᱥᱩᱥᱟᱹᱨᱤᱭᱟᱹ ᱞᱮᱠᱟᱛᱮ, ᱮᱵᱚᱝ ᱟᱨ ᱢᱤᱫ ᱥᱩᱥᱟᱹᱨᱤᱭᱟᱹ ᱥᱴᱮᱴ ᱨᱤᱱᱤᱡ ᱮ ᱦᱮᱡ ᱟᱠᱟᱱ ᱛᱟᱵᱚᱱᱟᱭ ᱯᱟᱪᱩ ᱜᱳᱯᱟᱞ ᱦᱮᱢᱵᱨᱚᱢ᱾ ᱟᱨ ᱱᱚᱰᱮ ᱥᱮᱴᱮᱨ ᱢᱮᱱᱟᱭ ᱛᱟᱵᱚᱱᱟᱭ ᱟᱵᱚ ᱥᱚᱫᱚᱨ ᱛᱚᱞᱞᱟᱴ ᱯᱟᱨᱜᱟᱱᱟ, ᱡᱟᱦᱟᱸ ᱪᱩᱪᱩᱲᱟᱹ ᱥᱚᱫᱚᱨ ᱛᱚᱞᱞᱟᱴ ᱯᱟᱨᱜᱟᱱᱟ ᱵᱷᱚᱨᱚᱛ ᱴᱩᱰᱩ᱾ ᱚᱱᱟ ᱥᱟᱶᱛᱮ ᱱᱚᱣᱟ ᱯᱟᱹᱱᱰᱩᱣᱟᱹ ᱢᱩᱞᱩᱠ ᱵᱮᱲᱦᱟᱭ ᱛᱮ ᱯᱤᱲ ᱢᱮᱱᱟᱜ ᱛᱟᱵᱚᱱ, ᱱᱚᱰᱮ ᱥᱮᱴᱮᱨ ᱢᱮᱱᱟᱜ ᱠᱚᱣᱟ ᱮᱞᱪᱚᱵᱟ ᱫᱟᱥᱯᱩᱨ ᱯᱤᱲ ᱯᱟᱨᱜᱟᱱᱟ, ᱥᱮ ᱡᱟᱢᱜᱨᱟᱢ ᱢᱚᱱᱰᱚᱞᱟᱭ ᱯᱤᱲ ᱯᱟᱨᱜᱟᱱᱟ, ᱯᱟᱸᱪᱜᱷᱚᱲᱟᱛᱳᱲ ᱜᱨᱟᱢ ᱯᱤᱲ ᱯᱟᱨᱜᱟᱱᱟ, ᱥᱚᱨᱟᱭᱛᱤᱱᱱᱟ ᱯᱤᱲ ᱯᱟᱨᱜᱟᱱᱟ, ᱱᱚᱣᱟ ᱤᱴᱟᱹᱪᱚᱱᱟ ᱠᱷᱚᱱᱟᱱ ᱯᱤᱲ ᱯᱟᱨᱜᱟᱱᱟ, ᱯᱩᱨᱟᱹ ᱴᱳᱴᱟᱞ ᱜᱮᱠᱚ ᱦᱮᱡ ᱟᱠᱟᱱᱟ᱾ ᱦᱮᱡ ᱠᱟᱛᱮ ᱩᱱᱤ ᱥᱟᱶᱛᱮ ᱧᱮᱯᱮᱞ ᱮᱱᱟᱞᱮ, ᱨᱚᱯᱚᱲ ᱮᱱᱟᱞᱮ ᱡᱮ ᱟᱞᱮ ᱫᱚ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱥᱟᱢᱟᱡᱤᱠ ᱢᱤᱫᱴᱟᱝ ᱯᱨᱚᱛᱤᱥᱴᱷᱟᱱ ᱠᱟᱱᱟ᱾ ᱱᱚᱣᱟ ᱯᱨᱚᱛᱤᱥᱴᱷᱟᱱ ᱛᱟᱞᱟᱛᱮ ᱥᱟᱱᱛᱟᱲ ᱦᱚᱯᱚᱱᱟᱜ ᱟᱹᱨᱤᱪᱟᱹᱞᱤ, ᱞᱟᱭᱼᱞᱟᱠᱪᱟᱨ, ᱱᱮᱭᱟᱢ ᱱᱮᱢᱟᱪᱟᱨ ᱠᱚ ᱡᱟᱛᱮ ᱱᱟᱯᱟᱭ ᱛᱮ ᱡᱚᱛᱚᱱ ᱫᱟᱲᱮᱭᱟᱜ ᱢᱟᱞᱮ, ᱚᱱᱟ ᱨᱮᱱᱟᱜ ᱞᱮ ᱠᱟᱹᱢᱤᱭᱮᱫᱟ᱾ ᱚᱱᱟ ᱥᱟᱶᱛᱮ ᱡᱟᱛᱮ ᱥᱟᱱᱛᱟᱲ ᱦᱚᱯᱚᱱ ᱠᱚ ᱡᱟᱦᱟᱸ ᱞᱮᱠᱟ ᱵᱟᱹᱲᱤᱡ ᱮᱞᱟᱝ ᱚᱨᱥᱚᱝ ᱵᱟᱝ ᱥᱚᱲᱚ ᱵᱚᱞᱚ ᱟᱠᱚ ᱢᱟ, ᱵᱟᱝ ᱵᱟᱡᱟᱣ ᱟᱠᱚ ᱢᱟ, ᱚᱱᱟ ᱞᱮᱠᱟᱛᱮ ᱥᱚᱪᱮᱛᱚᱱ ᱢᱩᱞᱚᱠ ᱠᱟᱹᱢᱤ ᱦᱚᱸᱞᱮ ᱠᱟᱹᱢᱤᱭᱮᱫ ᱜᱮᱭᱟ᱾ ᱯᱨᱚᱥᱟᱥᱚᱱ ᱥᱟᱶ ᱜᱚᱲᱚ ᱠᱟᱛᱮᱫ ᱜᱮᱞᱮ ᱠᱟᱹᱢᱤ ᱟᱹᱜᱩ ᱟᱠᱟᱫᱟ᱾ ᱟᱢ ᱱᱚᱜᱼᱚᱭ ᱱᱟᱣᱟᱢ ᱦᱮᱡ ᱟᱠᱟᱱᱟ, ᱡᱟᱛᱮ ᱡᱟᱣ ᱥᱮᱨᱢᱟ ᱨᱮᱱ ᱡᱟᱦᱟᱸ ᱯᱨᱚᱥᱟᱥᱚᱱ ᱟᱞᱮ ᱪᱮᱫ ᱞᱮᱠᱟ ᱠᱚ ᱜᱚᱲᱚ ᱟᱠᱟᱫ ᱞᱮᱭᱟ, ᱚᱱᱟ ᱡᱟᱛᱮ ᱟᱢ ᱴᱷᱮᱱ ᱜᱚᱲᱚ ᱞᱮ ᱧᱟᱢ ᱢᱟ, ᱚᱱᱟ ᱞᱟᱹᱜᱤᱫ ᱛᱮ ᱟᱢ ᱥᱟᱶ ᱧᱮᱯᱮᱞᱚᱜ ᱞᱮ ᱦᱮᱡ ᱮᱱᱟ ᱥᱮ ᱱᱮᱦᱚᱨ ᱞᱮ ᱫᱚᱦᱚ ᱠᱮᱫᱟ᱾ ᱚᱱᱟᱨᱮ ᱩᱱᱤ ᱵᱟᱨᱛᱟᱭ ᱮᱢ ᱠᱮᱫᱟᱭ, ᱤᱧ ᱡᱚᱛᱷᱟᱧ ᱪᱮᱥᱴᱟᱭᱟ ᱚᱱᱟ ᱠᱷᱚᱱ ᱦᱚᱸ ᱟᱨᱦᱚᱸ ᱱᱟᱯᱟᱭ ᱜᱚᱲᱚ ᱮᱢ ᱨᱮᱱᱟᱜ, ᱱᱚᱣᱟ ᱠᱟᱛᱷᱟ ᱱᱚᱰᱮᱭ ᱞᱟᱹᱭ ᱥᱚᱫᱚᱨ ᱠᱮᱫᱟᱭ᱾ ᱚᱱᱟ ᱥᱟᱶ ᱥᱟᱶᱛᱮ ᱱᱚᱰᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱹᱭᱛᱮ ᱵᱟᱨ ᱦᱟᱹᱴᱤᱧ ᱛᱮ ᱡᱟᱦᱟᱸ ᱦᱟᱹᱴᱤᱧ ᱟᱠᱟᱱᱟ, ᱚᱠᱟᱴᱟᱝ ᱵᱩᱱᱤᱭᱟᱹᱫᱤ ᱠᱟᱱᱟ ᱥᱮ ᱚᱠᱟᱴᱟᱝ ᱚᱨᱤᱡᱤᱱᱟᱞ ᱠᱟᱱᱟ, ᱚᱠᱟ ᱫᱚ ᱰᱩᱯᱞᱤᱠᱮᱴ ᱠᱟᱱᱟ, ᱚᱱᱟ ᱪᱮᱛᱟᱱ ᱨᱮᱦᱚᱸ ᱱᱟᱥᱮᱱᱟᱜ ᱜᱟᱞᱢᱟᱨᱟᱣ ᱵᱟᱲᱟ ᱦᱩᱭᱮᱱᱟ᱾ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱫᱚ ᱥᱟᱢᱟᱡᱤᱠ ᱥᱤᱥᱴᱮᱢ ᱠᱟᱱᱟ, ᱱᱚᱣᱟ ᱫᱚ ᱵᱟᱠᱚ ᱨᱮᱡᱤᱥᱴᱨᱤᱭᱟ ᱥᱮ ᱵᱟᱠᱚ ᱨᱮᱡᱤᱥᱴᱨᱤ ᱟᱹᱜᱩ ᱟᱠᱟᱫᱟ ᱥᱮᱫᱟᱭ ᱡᱩᱜᱽ ᱱᱟᱝ ᱡᱩᱜᱽ ᱠᱷᱚᱱ, ᱱᱤᱛ ᱦᱚᱸ ᱟᱞᱮ ᱫᱚ ᱵᱟᱞᱮ ᱨᱮᱡᱤᱥᱴᱨᱤᱭᱮᱫᱟ᱾ ᱢᱮᱱᱠᱷᱟᱱ ᱟᱞᱮᱨᱮᱱ ᱜᱮ ᱢᱤᱫ ᱵᱟᱨ ᱠᱚ ᱢᱮᱱᱟᱜ ᱠᱚᱣᱟ, ᱡᱟᱦᱟᱸᱭ ᱩᱱᱠᱩ ᱫᱚᱠᱚ ᱱᱚᱣᱟ ᱫᱚ ᱥᱳᱥᱟᱭᱴᱤ ᱮᱠᱴ ᱛᱮᱠᱚ ᱨᱮᱡᱤᱥᱴᱨᱤ ᱩᱛᱟᱹᱨ ᱠᱮᱫᱟ, ᱢᱮᱱᱠᱷᱟᱱ ᱚᱱᱟ ᱫᱚ ᱮᱠᱫᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ ᱠᱟᱱᱟ᱾ ᱚᱱᱟ ᱫᱚ ᱢᱤᱫᱴᱟᱝ ᱥᱳᱥᱟᱭᱴᱤ ᱠᱟᱱᱟ ᱥᱮ ᱚᱱᱟ ᱫᱚ ᱢᱤᱫᱴᱟᱝ ᱠᱞᱟᱵᱽ ᱥᱚᱝᱥᱛᱷᱟ, ᱡᱟᱦᱟᱱᱟᱜ ᱜᱮ ᱢᱮᱱ ᱜᱟᱱᱚᱜᱼᱟ᱾ ᱢᱮᱱᱠᱷᱟᱱ ᱟᱞᱮ ᱫᱚ ᱚᱸᱰᱮ ᱠᱷᱚᱱ ᱫᱚ ᱵᱟᱞᱮ ᱦᱮᱡ ᱟᱠᱟᱱᱟ᱾ ᱟᱞᱮ ᱫᱚ ᱮᱠᱟᱞ ᱥᱟᱢᱟᱡᱤᱠ ᱡᱟᱦᱟᱸ ᱥᱤᱥᱴᱮᱢ ᱥᱮ ᱯᱨᱚᱛᱤᱥᱴᱷᱟᱱ ᱠᱷᱚᱱ ᱞᱮ ᱟᱢ ᱥᱟᱶ ᱧᱮᱯᱮᱞ ᱞᱮ ᱦᱮᱡ ᱟᱠᱟᱱᱟ᱾ ᱱᱚᱣᱟ ᱞᱟᱹᱜᱤᱫ ᱛᱮ ᱱᱚᱰᱮ ᱦᱮᱡ ᱮᱱᱟ, ᱟᱹᱰᱤ ᱨᱟᱹᱥᱠᱟᱹᱭᱮᱱᱟᱭ ᱟᱞᱮ ᱥᱟᱶᱛᱮ ᱨᱚᱯᱚᱲ ᱠᱟᱛᱮᱫ, ᱥᱮ ᱟᱞᱮ ᱦᱚᱸ ᱱᱟᱥᱮᱱᱟᱜ ᱨᱟᱹᱥᱠᱟᱹ ᱫᱚᱞᱮ ᱵᱩᱡᱷᱟᱹᱣ ᱠᱮᱫᱟ᱾ ᱯᱩᱨᱟᱹ ᱫᱚ ᱵᱟᱞᱮ ᱵᱩᱡᱷᱟᱹᱣ ᱞᱮᱫᱟ, ᱡᱚᱛ ᱫᱤᱱ ᱟᱞᱮ ᱵᱟᱭ ᱜᱚᱲᱚᱣᱟᱞᱮ ᱠᱟᱱᱟᱭ, ᱩᱱᱫᱤᱱ ᱫᱷᱟᱹᱨᱤᱡ ᱫᱚ ᱨᱟᱹᱥᱠᱟᱹ ᱫᱚ ᱵᱟᱞᱮ ᱵᱩᱡᱷᱟᱹᱣ ᱞᱮᱫᱟ᱾ ᱠᱟᱹᱢᱤ ᱛᱟᱞᱟ ᱛᱮᱜᱮ ᱨᱟᱹᱥᱠᱟᱹ ᱫᱚ ᱵᱩᱡᱷᱟᱹᱜᱼᱟ, ᱱᱤᱭᱟᱹ ᱜᱮ ᱠᱟᱱᱟ᱾ ᱟᱨ ᱫᱟᱨᱟᱭ ᱠᱟᱱ 22ᱥᱮ ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ, ᱚᱱᱟ ᱢᱟᱱᱟᱣ ᱦᱩᱭᱩᱜᱼᱟ ᱢᱩᱞᱩᱠ ᱯᱟᱦᱴᱟ ᱠᱷᱚᱱ᱾ ᱚᱱᱟ ᱨᱮᱱᱟᱜ ᱠᱟᱛᱷᱟ ᱠᱚᱦᱚᱸ ᱜᱟᱞᱢᱟᱨᱟᱣ ᱦᱩᱭᱮᱱᱟ᱾ ᱟᱨ ᱱᱮᱣᱛᱟ ᱵᱟᱨᱛᱟ ᱨᱮ ᱡᱟᱛᱮ ᱯᱮᱲᱟ ᱞᱮᱠᱟ ᱛᱮᱞᱮ ᱧᱟᱢ ᱢᱮ ᱢᱟ, ᱱᱚᱣᱟ ᱦᱚᱸᱞᱮ ᱱᱮᱦᱚᱨᱮᱱᱟ᱾ ᱢᱮᱱ ᱠᱮᱫᱟ, "ᱚᱵᱚᱥᱥᱳᱭ ᱤᱧᱤᱧ ᱜᱚᱲᱚ ᱟᱯᱮᱭᱟ, ᱤᱧᱤᱧ ᱛᱟᱦᱮᱱᱟ᱾" ᱦᱮᱸ, ᱚᱠᱟ ᱞᱮᱠᱟᱱ ᱦᱚᱸ ᱤᱧ ᱥᱮᱫ ᱠᱷᱚᱱ ᱡᱟᱦᱟᱸ ᱞᱮᱠᱟᱱᱟᱜ ᱫᱚ ᱜᱷᱟᱹᱴᱛᱤ ᱫᱚ ᱵᱟᱝ ᱛᱟᱦᱮᱱᱟ ᱟᱯᱮ ᱞᱟᱹᱭᱛᱮ᱾ ᱩᱯᱨᱩᱢ ᱛᱟᱹᱵᱤᱱ ᱫᱚ ᱛᱟᱦᱚᱞᱮ? ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱥᱩᱥᱟᱹᱨᱤᱭᱟᱹ ᱥᱩᱫᱷᱤᱨ ᱢᱩᱨᱢᱩ᱾